ᱜᱟᱛᱮ ᱠᱚ, ᱫᱤᱱᱟᱹᱢ ᱫᱤᱱ ᱞᱮᱠᱟ ᱜᱮ ᱢᱤᱫ ᱱᱟᱣᱟ ᱵᱷᱤᱰᱤᱭᱳ ᱥᱟᱞᱟᱜ ᱛᱮᱧ ᱦᱮᱡ ᱮᱱ ᱛᱟᱵᱚᱱᱟ ᱜᱟᱛᱮ ᱠᱚ᱾ ᱛᱚ ᱟᱹᱰᱤ ᱞᱟᱡᱟ ᱯᱟᱲᱟ ᱢᱤᱫ ᱵᱷᱤᱰᱤᱭᱳᱧ ᱟᱹᱜᱩ ᱟᱠᱟᱫ ᱵᱚᱱᱟ᱾ ᱚᱱᱟ ᱵᱷᱤᱰᱤᱭᱳ ᱨᱮ ᱟᱹᱰᱤ ᱞᱟᱡᱟ ᱯᱟᱲᱟ ᱵᱷᱤᱰᱤᱭᱳ ᱠᱟᱱᱟ ᱱᱚᱣᱟ ᱫᱚ᱾ ᱱᱚᱣᱟ ᱠᱚᱫᱚ ᱵᱤᱥᱮᱥ ᱪᱟᱹᱴᱩᱣᱟᱹ ᱠᱚᱲᱟ ᱠᱚ ᱞᱟᱹᱜᱤᱫ ᱱᱚᱣᱟ ᱵᱷᱤᱰᱤᱭᱳ ᱫᱚ᱾ ᱪᱟᱹᱴᱩᱣᱟᱹ ᱠᱚᱲᱟ ᱠᱚ ᱡᱟᱦᱟᱸᱭ ᱯᱮ ᱫᱟᱬᱟ ᱵᱟᱲᱟᱭᱟ ᱦᱟᱱᱛᱮ ᱱᱟᱛᱮ, ᱠᱷᱟᱹᱴᱩᱣᱟᱹ ᱵᱟᱹᱱᱩᱜ ᱟᱠᱟᱫ ᱛᱟᱯᱮᱭᱟ, ᱠᱟᱹᱢᱤ ᱠᱟᱡᱽ ᱵᱟᱹᱱᱩᱜ ᱟᱠᱟᱫ ᱛᱟᱯᱮᱭᱟ, ᱩᱱᱠᱩ ᱞᱟᱹᱜᱤᱫ ᱡᱟᱦᱟᱸ ᱠᱚᱨᱮ ᱠᱚ ᱵᱟᱯᱞᱟ ᱠᱚ ᱦᱩᱭᱩᱜᱼᱟ, ᱚᱸᱰᱮ ᱜᱮᱯᱮ ᱯᱤᱰᱜᱟᱹᱣ ᱪᱟᱞᱟᱜᱼᱟ, ᱩᱱᱠᱩ ᱠᱚ ᱞᱟᱹᱜᱤᱫ ᱱᱚᱣᱟ ᱵᱷᱤᱰᱤᱭᱳ ᱫᱚ᱾ ᱜᱟᱛᱮ ᱠᱚ, ᱡᱟᱦᱟᱸ ᱠᱚᱨᱮ ᱵᱟᱯᱞᱟ ᱠᱚ ᱦᱩᱭᱩᱜᱼᱟ, ᱵᱟᱠᱚ ᱱᱮᱣᱛᱟ ᱯᱮᱭᱟ, ᱵᱤᱱ ᱱᱮᱣᱛᱟ ᱠᱟᱛᱮ ᱯᱮ ᱪᱟᱞᱟᱜᱼᱟ, ᱩᱱᱠᱩ ᱠᱚ ᱞᱟᱹᱜᱤᱫ ᱱᱚᱣᱟ ᱵᱷᱤᱰᱤᱭᱳ ᱫᱚ᱾ ᱧᱮᱞ ᱯᱮ ᱦᱟᱸᱜ ᱞᱟᱦᱟ ᱥᱮᱫ ᱵᱷᱤᱰᱤᱭᱳ, ᱛᱚᱵᱮ ᱵᱩᱡᱷᱟᱹᱣ ᱫᱟᱲᱮᱭᱟᱜᱼᱟ᱾ ᱚᱱᱟ ᱫᱚ ᱟᱹᱰᱤ ᱞᱟᱡᱟ ᱯᱟᱲᱟ ᱨᱮᱱᱟᱜ ᱵᱷᱤᱰᱤᱭᱳ᱾ ᱛᱚ ᱚᱱᱟ ᱵᱷᱤᱰᱤᱭᱳ ᱧᱮᱞ ᱤᱫᱤ ᱛᱟᱵᱚᱱ ᱯᱮ ᱦᱟᱸᱜ, ᱛᱚᱵᱮ ᱵᱚᱱ ᱵᱩᱡᱷᱟᱹᱣᱟ᱾ ᱡᱩᱫᱤ ᱯᱮ ᱠᱩᱥᱤᱭᱟᱜᱼᱟ, ᱞᱟᱭᱤᱠ ᱠᱟᱜ ᱯᱮ ᱱᱚᱣᱟ ᱵᱷᱤᱰᱤᱭᱳ᱾ ᱢᱟ ᱛᱚᱵᱮ ᱚᱱᱟ ᱵᱷᱤᱰᱤᱭᱳ ᱫᱚ ᱦᱟᱸᱜ ᱧᱮᱞ ᱛᱟᱵᱚᱱ ᱯᱮ᱾ ᱥᱮ ᱵᱟᱹᱨᱭᱟᱹᱛ ᱥᱮᱫ ᱨᱤᱱᱤᱡ ᱠᱟᱱᱟᱢ? ᱛᱟᱦᱞᱮ ᱫᱟᱠᱟ ᱡᱚᱢ ᱫᱚ ᱪᱮᱫ ᱮᱢ ᱫᱩᱲᱩᱵ ᱮᱱᱟ ᱚᱸᱰᱮ ᱫᱚ? ᱚᱱᱟ ᱱᱮᱣᱛᱟ ᱟᱠᱟᱫ ᱢᱮᱭᱟ ᱠᱚ? ᱟᱯᱮ ᱞᱮᱠᱟᱱ ᱛᱮ ᱱᱚᱝᱠᱟ ᱥᱚᱢᱟᱡᱽ ᱱᱚᱥᱴᱚᱜ ᱠᱟᱱᱟ᱾ ᱟᱹᱣᱲᱤᱭᱟᱜ ᱪᱮᱫᱟᱜ? ᱦᱮᱸ? ᱟᱯᱮ ᱞᱮᱠᱟᱱ ᱵᱷᱚᱱᱰᱚ ᱠᱟᱨᱚᱱ ᱛᱮᱜᱮ ᱵᱮᱜᱚᱨ ᱱᱮᱣᱛᱟ ᱛᱮᱠᱚ ᱦᱤᱡᱩᱜᱼᱟ ᱡᱚᱡᱚᱢ, ᱵᱮᱜᱚᱨ ᱱᱮᱣᱛᱟ ᱛᱮᱠᱚ ᱦᱤᱡᱩᱜᱼᱟ ᱡᱚᱡᱚᱢ᱾ ᱱᱚᱣᱟ ᱫᱚ ᱥᱚᱢᱟᱡᱽ ᱠᱟᱱᱟ? ᱦᱮᱸ? ᱴᱷᱤᱠ ᱜᱮᱭᱟ ᱛᱚ, ᱴᱷᱤᱠ ᱜᱮᱭᱟ, ᱴᱷᱤᱠ ᱜᱮᱭᱟ᱾ ᱦᱮᱸ᱾ ᱟᱪᱪᱷᱟ, ᱮᱨᱯᱚᱨᱮ ᱡᱮᱱᱚ ᱱᱚᱝᱠᱟ ᱟᱨᱚ ᱦᱩᱭᱩᱜᱼᱟ, ᱟᱨ ᱱᱚᱝᱠᱟ ᱡᱮᱱᱚ ᱦᱩᱭ ᱞᱮᱱᱠᱷᱟᱱ ᱟᱢ ᱱᱚᱰᱮ ᱵᱷᱚᱡᱽ ᱫᱟᱠᱟ ᱮᱢᱚᱜ ᱞᱟᱜᱟᱣ ᱟᱢᱟ᱾ ᱮᱭ, ᱟᱢ ᱞᱮᱠᱟᱱ ᱪᱟᱹᱰᱩᱣᱟᱹ ᱠᱚᱲᱟ ᱞᱟᱹᱜᱤᱫ ᱢᱟ ᱨᱚᱲ ᱢᱮ ᱱᱚᱰᱮ᱾ ᱦᱮᱸ? ᱨᱚᱲ ᱢᱮ᱾ ᱢᱟᱱᱮ, ᱤᱧ ᱢᱮᱱᱫᱟ ᱪᱮᱫ, ᱢᱟᱱᱮ, ᱤᱧ ᱞᱮᱠᱟ ᱚᱠᱚᱭ ᱠᱚ ᱪᱟᱹᱰᱩᱣᱟᱹ ᱢᱮᱱᱟᱜ ᱯᱮᱭᱟ, ᱱᱚᱝᱠᱟ ᱵᱮᱜᱚᱨ ᱱᱮᱣᱛᱟ ᱛᱮ ᱵᱟᱯᱞᱟ ᱚᱲᱟᱜ ᱯᱮ ᱥᱮᱱᱚᱜ ᱠᱟᱱᱟ, ᱱᱚᱝᱠᱟ ᱟᱞᱚᱯᱮ ᱥᱮᱱ ᱵᱟᱲᱟᱜᱼᱟ ᱟᱨ ᱚᱸᱰᱮ ᱫᱟᱠᱟ ᱡᱚᱢ ᱟᱞᱚᱯᱮ ᱫᱩᱲᱩᱵᱚᱜᱼᱟ᱾ ᱟᱹᱰᱤ ᱟᱸᱴ ᱥᱚᱢᱚᱥᱥᱟ᱾ ᱤᱧ ᱞᱮᱠᱟ ᱥᱚᱢᱚᱥᱥᱟ ᱟᱯᱮ ᱦᱚᱸᱠᱚ ᱱᱚᱝᱠᱟ ᱯᱮᱭᱟ ᱠᱚ, ᱵᱩᱡᱷᱟᱹᱣ? ᱢᱟ ᱯᱮ ᱦᱩᱭᱩᱜ ᱠᱟᱱᱟ ᱫᱤᱥᱚᱢ ᱦᱚᱲ ᱴᱷᱮᱱ᱾ ᱟᱨ ᱱᱚᱝᱠᱟ ᱵᱷᱩᱞ ᱵᱟᱝ ᱦᱩᱭᱩᱜᱼᱟ᱾ ᱟᱪᱪᱷᱟ, ᱟᱪᱪᱷᱟ, ᱴᱷᱤᱠ ᱜᱮᱭᱟ, ᱵᱟᱹᱵᱩᱭᱟ, ᱢᱟ ᱯᱮ ᱠᱷᱚᱡᱚᱜ ᱠᱟᱱᱟ, ᱱᱚᱝᱠᱟ ᱟᱨ ᱪᱟᱹᱴᱩᱣᱟᱹ ᱠᱚ ᱡᱮᱱᱚ ᱟᱞᱚ ᱠᱚ ᱫᱩᱲᱩᱵᱟ᱾ ᱵᱟᱝ, ᱛᱚᱞᱮ ᱦᱩᱭᱩᱜᱼᱟ᱾ ᱫᱟᱭᱤᱛᱛᱚ ᱵᱟᱛᱟᱣ ᱮᱞᱟᱠᱟ ᱨᱮ ᱡᱟ ᱦᱩᱭᱩᱜ, ᱴᱷᱤᱠ ᱜᱮᱭᱟ? ᱟᱪᱪᱷᱟ, ᱮᱭ, ᱛᱤᱦᱤᱧ, ᱟᱵᱮ, ᱛᱤᱦᱤᱧ ᱱᱚᱣᱟ ᱵᱟᱯᱞᱟ ᱨᱮᱭᱟᱜ ᱚᱨᱫᱷᱮᱠ ᱠᱷᱚᱨᱚᱪ ᱛᱤᱦᱤᱧ ᱱᱚᱰᱮ ᱮᱢ ᱦᱚᱴᱚ ᱠᱟᱜ ᱞᱟᱜᱟᱣ ᱟᱢᱟ᱾ ᱵᱟᱝ, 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 ᱮᱢ ᱞᱟᱜᱟᱣ, ᱮᱢ ᱞᱟᱜᱟᱣ᱾ ᱵᱟᱝ᱾ ᱟᱨ ᱱᱚᱝᱠᱟ ᱵᱟᱯᱞᱟ ᱨᱮ ᱫᱟᱠᱟ ᱡᱚᱢ᱾ ᱵᱟᱝ, ᱵᱟᱝ᱾ ᱤᱧ ᱢᱟᱯ ᱤᱧ ᱠᱷᱚᱡᱚᱜ ᱠᱟᱱᱟ, ᱱᱚᱝᱠᱟ ᱵᱷᱩᱞ ᱟᱨ ᱠᱳᱱᱳ ᱫᱤᱱ ᱦᱚᱸ ᱵᱟᱹᱧ ᱠᱟᱹᱢᱤᱭᱟ᱾ ᱠᱳᱱᱳ ᱫᱤᱱ ᱦᱚᱸ ᱵᱟᱹᱧ ᱠᱟᱹᱢᱤᱭᱟ᱾ ᱮᱭ, ᱮᱭ, ᱴᱷᱮᱸᱜᱟ ᱟᱹᱜᱩᱭ ᱢᱮ᱾ ᱮᱭ, ᱮᱭ, ᱴᱷᱮᱸᱜᱟ ᱟᱹᱜᱩᱭ ᱢᱮ, ᱴᱷᱮᱸᱜᱟ ᱟᱹᱜᱩᱭ ᱢᱮ᱾ ᱵᱟᱯ ᱢᱟᱨ ᱠᱟᱱᱟᱭ᱾ ᱠᱳᱱᱳ ᱫᱤᱱ ᱦᱚᱸ ᱱᱚᱝᱠᱟᱱᱟᱜ ᱵᱷᱩᱞ ᱟᱨ ᱵᱟᱝ ᱦᱩᱭᱩᱜᱼᱟ᱾ ᱟᱫᱚ ᱡᱟ ᱵᱷᱩᱞᱮ ᱥᱤᱠᱟᱨ ᱱᱟ, ᱵᱷᱩᱞᱮ ᱥᱤᱠᱟᱨ ᱱᱟ᱾ ᱦᱮᱸ? ᱵᱷᱩᱞᱮ ᱥᱤᱠᱟᱨ ᱱᱟ᱾ ᱟᱨᱮ, ᱱᱚᱣᱟ ᱵᱟᱯᱞᱟ ᱨᱮᱭᱟᱜ ᱚᱨᱫᱷᱮᱠ ᱠᱷᱚᱨᱚᱪ ᱮ ᱮᱢᱚᱜᱼᱟ᱾ ᱵᱟᱝ, ᱤᱧ ᱢᱮᱱᱫᱟ ᱡᱮ ᱢᱟᱱᱮ ᱱᱚᱣᱟ ᱵᱟᱯᱞᱟ ᱨᱮᱭᱟᱜ ᱚᱨᱫᱷᱮᱠ ᱠᱷᱚᱨᱚᱪ ᱮ ᱮᱢᱚᱜᱼᱟ᱾ ᱨᱚᱲ ᱦᱚᱪᱚᱭ ᱯᱮ, ᱨᱚᱲ ᱦᱚᱪᱚᱭ ᱯᱮ, ᱪᱮᱫ ᱮ ᱢᱮᱱᱫᱟ? ᱤᱧ ᱢᱮᱱ, ᱱᱚᱣᱟᱧ ᱢᱮᱱᱫᱟ, ᱤᱧ ᱥᱤᱠᱟᱨᱚᱜ ᱠᱟᱱᱟ, ᱵᱷᱩᱞ ᱠᱤᱫᱟᱹᱧ, ᱵᱩᱡᱷᱟᱹᱣ? ᱢᱟᱱᱮ ᱮᱭ, ᱱᱚᱝᱠᱟ ᱱᱚᱝᱠᱟ, ᱮᱭ, ᱪᱟᱹᱴᱩᱣᱟᱹ, ᱮ ᱵᱷᱟᱭ, ᱮᱭ, ᱮᱭ, ᱪᱟᱹᱴᱩᱣᱟᱹ, ᱟᱢ ᱱᱚᱝᱠᱟᱱ ᱛᱤᱱᱟᱹᱜ ᱵᱟᱯᱞᱟᱢ ᱡᱚᱢ ᱠᱟᱫᱟ? ᱛᱤᱱᱟᱹᱜ ᱫᱤᱱ ᱠᱷᱚᱱ ᱫᱟᱬᱟᱱᱟ ᱱᱚᱣᱟ ᱫᱚ? ᱟᱭᱢᱟ ᱜᱮ ᱵᱟᱫᱢᱟᱥ ᱠᱟᱱᱟᱭᱮᱢ, ᱪᱟᱹᱴᱩᱣᱟᱹ ᱠᱟᱱᱟᱭᱮᱢ᱾ ᱢᱟᱱᱮ ᱮᱭ, ᱛᱤᱱᱟᱹᱜ ᱵᱟᱯᱞᱟ ᱱᱚᱝᱠᱟᱢ ᱡᱚᱢ ᱠᱟᱜᱼᱟ ᱟᱢ ᱭᱟ? ᱵᱮᱜᱚᱨ ᱞᱟᱹᱭ ᱛᱮ᱾ ᱢᱟ ᱴᱷᱤᱠ ᱜᱮᱭᱟ, ᱟᱨ ᱱᱚᱝᱠᱟ ᱵᱟᱹᱧ ᱵᱷᱩᱞᱟ᱾ ᱮ, ᱛᱷᱟᱯᱟ ᱤᱧ᱾ ᱮᱭ, ᱤᱧ ᱢᱮᱱᱫᱟ, ᱟᱨ ᱵᱟᱹᱧ ᱵᱷᱩᱞᱟ᱾ ᱴᱷᱤᱠ ᱜᱮᱭᱟ, ᱟᱨ ᱵᱟᱹᱧ ᱵᱷᱩᱞᱟ᱾ ᱮᱭ, ᱟᱪᱪᱷᱟ, ᱮᱭ, ᱮᱭ, ᱟᱨ ᱢᱤᱫᱴᱮᱡ᱾ ᱮᱭ, ᱟᱵᱟ, ᱟᱵᱟ, ᱮᱠᱫᱚᱢ, ᱦᱮᱸ᱾ ᱟᱪᱪᱷᱟ, ᱟᱲᱟᱜ ᱢᱮ, ᱟᱲᱟᱜ ᱢᱮ᱾ ᱡᱟᱠ, ᱡᱟ ᱦᱚᱣᱟᱨ ᱦᱩᱭᱱᱟ, ᱥᱤᱠᱟᱹᱨ ᱱᱟ᱾ ᱦᱮᱸ, ᱦᱮᱸ, ᱦᱮᱸ᱾ ᱟᱫᱚ ᱡᱟᱠ, ᱩᱱᱤ ᱦᱚᱸ ᱪᱮᱫ ᱞᱮᱠᱟᱭ ᱵᱟᱹᱲᱤᱡ ᱠᱮᱫᱟᱭ᱾ ᱟᱨ ᱛᱮᱦᱮᱧ ᱠᱚᱫᱚ ᱟᱨ ᱱᱚᱝᱠᱟ ᱫᱚ ᱟᱨ ᱵᱟᱭ ᱪᱟᱞᱟᱜᱼᱟ, ᱚᱱᱟ ᱢᱟ ᱧᱮᱞᱚᱜ ᱠᱟᱱ ᱜᱮ᱾ ᱟᱫᱚ ᱡᱟᱠ, ᱛᱮᱦᱮᱧ ᱠᱚᱫᱚ ᱤᱱᱠᱟᱹ ᱜᱮ᱾ ᱵᱟᱝ, ᱵᱟᱝ, ᱟᱢ ᱥᱤᱠᱟᱹᱨᱚᱜ ᱠᱟᱱᱟ᱾ ᱵᱟᱝ, ᱤᱧ ᱥᱤᱠᱟᱹᱨᱚᱜ ᱠᱟᱱᱟ, ᱤᱧ ᱟᱨ ᱱᱚᱝᱠᱟ ᱟᱨ ᱵᱟᱹᱧ, ᱟᱨ ᱱᱚᱰᱮ ᱡᱮ ᱞᱮᱠᱟ ᱠᱚ ᱡᱟᱣᱨᱟ ᱟᱠᱟᱱ, ᱦᱮᱸ, ᱦᱮᱸ᱾ ᱤᱧ ᱱᱚᱜᱼᱚᱭ ᱟᱯᱮ ᱯᱮ ᱵᱷᱤᱰᱤᱭᱳ ᱫᱤᱧ, ᱤᱧ ᱢᱮᱱᱫᱟ ᱡᱮ ᱫᱤᱥᱚᱢ ᱨᱮᱱ ᱦᱚᱲ ᱚᱠᱚᱭ ᱠᱚᱯᱮ ᱧᱮᱞᱟ, ᱫᱚᱝ ᱥᱚᱜᱚᱭ ᱥᱮᱱ ᱠᱟᱛᱮ ᱱᱚᱝᱠᱟ, ᱱᱚᱝᱠᱟ᱾ ᱨᱚᱲ ᱦᱚᱪᱚᱭ ᱯᱮ, ᱨᱚᱲ ᱦᱚᱪᱚᱭ ᱯᱮ, ᱨᱚᱲ ᱦᱚᱪᱚᱭ ᱯᱮ᱾ ᱤᱧ ᱢᱮᱱᱫᱟ ᱱᱚᱜᱼᱚᱭ ᱡᱮᱢᱚᱱ ᱱᱤᱛ ᱦᱮᱸ ᱵᱷᱟᱭ, ᱤᱧ ᱵᱷᱩᱞ ᱠᱮᱫᱟ, ᱤᱧ ᱵᱷᱩᱞ ᱤᱧ ᱥᱤᱠᱟᱨᱚᱜ ᱠᱟᱱᱟ, ᱱᱚᱝᱠᱟᱱᱟᱜ ᱵᱷᱩᱞ ᱟᱨ ᱛᱤᱥ ᱦᱚᱸ ᱵᱟᱹᱧ ᱵᱷᱩᱞᱟ, ᱟᱨ ᱵᱟᱹᱧ ᱵᱷᱩᱞᱟ᱾ ᱟᱨ ᱱᱩᱠᱩ ᱚᱠᱚᱭ ᱠᱚ ᱱᱤᱭᱟᱹ ᱵᱷᱤᱰᱤᱭᱳ ᱠᱚ ᱧᱮᱞ, ᱱᱩᱠᱩ ᱚᱠᱚᱭ ᱫᱤᱥᱚᱢ ᱦᱚᱲ ᱱᱤᱭᱟᱹ ᱵᱷᱤᱰᱤᱭᱳ ᱠᱚ ᱧᱮᱞ, ᱱᱩᱠᱩ ᱡᱟᱛᱮ ᱟᱨ ᱱᱚᱝᱠᱟ ᱡᱟᱦᱟᱸ ᱛᱤᱥ ᱡᱟᱦᱟᱸ ᱡᱟᱭᱜᱟ ᱨᱮ ᱡᱟᱛᱮ ᱵᱟᱠᱚ ᱠᱚᱨᱟᱣ, ᱡᱚᱛᱚ ᱫᱤᱥᱚᱢ ᱦᱚᱲ ᱴᱷᱮᱱ ᱱᱤᱭᱟᱹ ᱱᱮᱦᱚᱨ ᱛᱟᱦᱮᱸᱭᱮᱱᱟ, ᱱᱚᱝᱠᱟ ᱵᱮᱜᱚᱨ ᱱᱮᱣᱛᱟ ᱛᱮ ᱫᱚᱝ ᱥᱚᱜᱚᱭ ᱫᱟᱬᱟᱱ ᱡᱟᱹᱥᱛᱤ ᱟᱨ ᱱᱚᱜᱼᱚᱭ ᱫᱟᱠᱟ ᱡᱚᱢ ᱫᱩᱲᱩᱵ, ᱱᱤᱭᱟᱹ ᱠᱚ ᱡᱟᱛᱮ ᱟᱨ ᱵᱟᱝ